13 ᱡᱟᱱᱩᱣᱟᱨᱤ 1784 ᱵᱟᱵᱟ ᱛᱤᱞᱠᱟᱹ ᱢᱩᱨᱢᱩ ᱛᱟᱞᱮ ᱫᱟᱨᱮ ᱨᱮ ᱫᱮᱡ ᱠᱟᱛᱮ ᱠᱞᱤᱵᱞᱮᱱᱰ ᱛᱩᱧ ᱡᱟᱝᱠᱷᱟᱲ ᱠᱮᱫᱮᱭᱟᱭ᱾ ᱛᱩᱧ ᱡᱟᱝᱠᱷᱟᱲ ᱠᱮᱫᱮ ᱠᱷᱟᱡ ᱜᱚᱡ ᱱᱟᱭ᱾ ᱜᱚᱡ ᱯᱚᱨ ᱵᱨᱤᱴᱤᱥ ᱥᱚᱨᱠᱟᱨ ᱥᱟᱶᱛᱮ ᱡᱟᱦᱟᱸ ᱛᱤᱱᱟᱹᱜ ᱡᱚᱢᱤᱫᱟᱨ, ᱡᱳᱛᱫᱟᱨ, ᱜᱳᱞᱫᱟᱨ, ᱢᱚᱦᱟᱡᱚᱱ ᱡᱟᱦᱟᱸ ᱛᱤᱱᱟᱹᱜ ᱠᱚ ᱛᱟᱦᱮᱸ ᱠᱟᱱᱟ, ᱵᱚᱛᱚᱨ ᱛᱮᱠᱚ ᱛᱷᱟᱨ ᱛᱷᱟᱨᱟᱣ ᱮᱱᱟ᱾ ᱵᱨᱤᱴᱤᱥ ᱥᱚᱨᱠᱟᱨ ᱴᱷᱮᱱ ᱪᱟᱞᱟᱣ ᱠᱟᱛᱮ ᱡᱟᱦᱟᱸᱭ ᱴᱷᱮᱱ ᱡᱟᱦᱟᱱᱟᱜ ᱛᱟᱦᱮᱸ ᱠᱟᱱ, ᱦᱟᱹᱛᱤ, ᱜᱷᱳᱲᱟ, ᱴᱟᱠᱟ ᱯᱚᱭᱥᱟ, ᱥᱟᱱᱟᱢ ᱩᱱᱠᱩ ᱪᱟᱞᱟᱣ ᱠᱟᱛᱮ ᱠᱚ ᱮᱢᱟᱣ ᱠᱟᱱᱟ ᱡᱮ ᱡᱟᱦᱟᱸ ᱞᱮᱠᱟ ᱠᱟᱛᱮ ᱜᱮ ᱱᱩᱭ ᱫᱚ ᱥᱟᱵ ᱜᱮ ᱦᱩᱭᱩᱜᱼᱟ, ᱵᱟᱝᱠᱷᱟᱱ ᱜᱚᱡᱮ ᱯᱮ᱾ ᱵᱨᱤᱴᱤᱥ ᱥᱚᱨᱠᱟᱨ ᱦᱚᱲ ᱠᱚ ᱚᱯᱷᱤᱥᱟᱨ ᱵᱮᱱᱟᱣ ᱠᱟᱛᱮ ᱦᱮᱡ ᱮᱱᱟᱭ ᱵᱷᱟᱜᱚᱞᱯᱩᱨ ᱨᱮ᱾ ᱯᱩᱨᱟᱹ ᱢᱤᱫ ᱵᱚᱪᱷᱚᱨ ᱥᱚᱢᱚᱭ ᱞᱟᱜᱟᱣ ᱟᱫᱮᱭᱟ᱾ ᱟᱛᱳ ᱴᱚᱞᱟ ᱨᱮᱛᱚ ᱵᱟᱝᱠᱚ ᱛᱟᱦᱮᱱ ᱠᱟᱱ ᱛᱟᱦᱮᱱᱟ ᱵᱟᱵᱟ ᱛᱤᱞᱠᱟᱹ ᱢᱩᱨᱢᱩ ᱛᱟᱠᱚ ᱫᱚ᱾ ᱵᱮᱥᱤᱨ ᱵᱷᱟᱜᱽ ᱥᱚᱢᱚᱭ ᱵᱤᱨ ᱜᱟᱡᱟᱲ, ᱵᱩᱨᱩ, ᱱᱤᱭᱟᱹ ᱠᱚᱨᱮ ᱠᱚ ᱛᱟᱦᱮᱱ ᱠᱟᱱ ᱛᱟᱦᱮᱱᱟ᱾ ᱛᱚ ᱚᱱᱮ ᱵᱚᱱ ᱢᱮᱱ ᱞᱮᱠᱟ ᱜᱷᱚᱨᱮᱨ ᱥᱚᱛᱨᱩ ᱵᱤᱵᱷᱤᱥᱚᱱ, ᱴᱷᱤᱠ ᱚᱱᱠᱟ ᱜᱮ ᱯᱟᱦᱟᱲᱤᱭᱟᱹ ᱥᱚᱨᱫᱟᱨ ᱡᱚᱨᱟ ᱯᱟᱦᱟᱲᱤ ᱵᱨᱤᱴᱤᱥ ᱥᱚᱨᱠᱟᱨ ᱠᱷᱚᱵᱚᱨᱮ ᱮᱢᱟᱜ ᱠᱚᱣᱟᱭ᱾ ᱠᱷᱚᱡᱽ ᱟᱹᱜᱩ ᱠᱟᱛᱮ ᱛᱤᱞᱚᱠᱯᱩᱨ ᱵᱤᱨ ᱜᱚᱴᱟᱭ ᱠᱚ ᱮᱥᱮᱫ ᱠᱮᱫᱟ᱾ ᱵᱤᱨ ᱠᱚ ᱮᱥᱮᱫ ᱠᱮᱫ ᱠᱷᱟᱡ ᱡᱚᱢ ᱧᱩ, ᱠᱷᱟᱹᱯᱟᱹᱨᱤ, ᱱᱤᱭᱟᱹ ᱠᱚ ᱟᱥᱛᱮ ᱟᱥᱛᱮ ᱞᱟᱹᱲᱦᱟᱹᱭ ᱞᱟᱹᱲᱦᱟᱹᱭ ᱛᱮ ᱠᱚᱢ ᱤᱫᱤᱭᱮᱱ ᱛᱟᱠᱚᱣᱟ᱾ ᱠᱚᱢ ᱤᱫᱤᱭᱮᱱ ᱠᱷᱟᱡ ᱠᱚ ᱦᱚᱲ ᱠᱚ ᱜᱚᱡᱚᱜ ᱠᱟᱱ ᱛᱟᱠᱚᱣᱟ᱾ ᱵᱟᱫᱽᱫᱷᱚ ᱦᱚᱭᱮ ᱟᱨ ᱟᱭ ᱩᱯᱟᱹᱭ ᱵᱟᱝ ᱧᱮᱞ ᱠᱟᱛᱮ ᱵᱟᱵᱟ ᱛᱤᱞᱠᱟᱹ ᱢᱩᱨᱢᱩᱭ ᱥᱟᱵ ᱦᱚᱪᱚᱭᱮᱱᱟ᱾ ᱥᱟᱵ ᱦᱚᱪᱚᱭᱮᱱ ᱠᱷᱟᱡ ᱛᱤᱞᱚᱠᱯᱩᱨ ᱠᱷᱚᱡ ᱵᱷᱟᱜᱚᱞᱯᱩᱨ ᱨᱮᱱᱟᱜ ᱡᱟᱦᱟᱸ ᱚᱯᱷᱤᱥ ᱛᱟᱦᱮᱸ ᱠᱟᱱ ᱛᱟᱠᱚᱣᱟ, ᱡᱟᱦᱟᱸ ᱨᱮ ᱠᱞᱤᱵᱞᱮᱱᱰ ᱨᱮ ᱛᱟᱦᱮᱸ ᱠᱟᱱᱟᱭ, ᱡᱟᱦᱟᱸ ᱨᱮ ᱚᱨᱠᱩᱴ ᱮ ᱛᱟᱦᱮᱱ ᱠᱟᱱᱟᱭ ᱮᱠᱷᱚᱱ, ᱛᱚᱠᱷᱚᱱ ᱚᱱᱟ ᱥᱚᱢᱚᱭ ᱨᱮ ᱚᱱᱟ ᱡᱟᱭᱜᱟ ᱨᱮ ᱯᱩᱱᱭᱟ ᱥᱟᱫᱚᱢ ᱨᱮ ᱛᱚᱞ ᱠᱟᱛᱮ ᱚᱱᱟ 24 ᱠᱤᱞᱳᱢᱤᱴᱟᱨ ᱦᱚᱨ ᱚᱨ ᱚᱨ ᱛᱮᱠᱚ ᱤᱫᱤ ᱠᱟᱫᱮᱭᱟ᱾ ᱦᱚᱲᱢᱚ ᱨᱮ ᱡᱟᱦᱟᱸ ᱠᱤᱪᱨᱤᱡ ᱛᱟᱦᱮᱸ ᱠᱟᱱ, ᱚᱱᱟ ᱠᱤᱪᱨᱤᱡ ᱢᱟ ᱚᱲᱮᱡ ᱮᱱ ᱜᱮ, ᱥᱟᱶᱛᱮ ᱡᱟᱦᱟᱸ ᱦᱟᱨᱛᱟ ᱛᱟᱦᱮᱸ ᱠᱟᱱᱟ, ᱥᱟᱫᱚᱢ ᱨᱮ ᱚᱨ ᱚᱨ ᱤᱫᱤᱛᱮ ᱚᱱᱟ ᱦᱟᱨᱛᱟ ᱦᱚᱸ ᱨᱟᱠᱟᱵ ᱪᱟᱵᱟᱣ ᱠᱟᱱᱟ᱾ ᱜᱚᱴᱟ ᱦᱚᱲᱢᱚ ᱢᱟᱭᱟᱝ ᱛᱮ ᱟᱨᱟᱜ᱾ ᱵᱷᱟᱜᱚᱞᱯᱩᱨ ᱪᱳᱣᱢᱟᱛᱷᱟ ᱨᱮ ᱡᱚᱠᱷᱚᱱ ᱠᱚ ᱤᱫᱤ ᱠᱮᱫᱮᱭᱟ, ᱚᱸᱰᱮ ᱠᱚ ᱧᱮᱞᱮ ᱠᱟᱱᱟ, 24 ᱠᱤᱞᱳᱢᱤᱴᱟᱨ ᱦᱚᱨ ᱚᱨ ᱟᱹᱜᱩ ᱠᱟᱛᱮ ᱦᱚᱸ ᱱᱩᱭ ᱦᱚᱲ ᱮᱠᱷᱚᱱᱳ ᱵᱟᱧᱪᱟᱣ ᱜᱮ ᱦᱮᱱᱟᱭᱟ᱾ ᱚᱵᱚᱥᱥᱳᱭ ᱱᱩᱭ ᱫᱚ ᱵᱷᱚᱜᱚᱵᱟᱱ ᱠᱟᱱᱟᱭ, ᱥᱮ ᱵᱷᱚᱜᱚᱵᱟᱱᱟᱜ, ᱵᱚᱸᱜᱟᱣᱟᱜ, ᱢᱟᱨᱟᱝ ᱵᱩᱨᱩᱣᱟᱜ ᱡᱟᱦᱟᱸ ᱚᱥᱤᱢ ᱥᱚᱠᱛᱤ ᱦᱮᱱᱟᱜ ᱱᱩᱭ ᱪᱮᱛᱟᱱ ᱨᱮ᱾ ᱵᱨᱤᱴᱤᱥ ᱥᱚᱨᱠᱟᱨ ᱛᱚᱠᱷᱚᱱ ᱵᱚᱛᱚᱨ ᱠᱟᱛᱮ ᱪᱮᱫ ᱠᱚ ᱪᱤᱠᱟ ᱠᱮᱫᱟ ᱡᱮ ᱵᱟᱝ, ᱱᱩᱭ ᱫᱚ ᱡᱟᱦᱟᱸ ᱞᱮᱠᱟ ᱠᱟᱛᱮ ᱜᱚᱡ ᱦᱩᱭᱩᱜ᱾ ᱚᱨ ᱠᱟᱛᱮ ᱡᱚᱠᱷᱚᱱ ᱵᱟᱢ ᱜᱚᱡ ᱫᱟᱲᱮᱭᱟᱫᱮᱭᱟ, ᱛᱤᱞᱠᱟ ᱪᱚᱠ ᱮᱠᱷᱚᱱ ᱡᱟᱦᱟᱸ ᱠᱚ ᱢᱮᱛᱟᱜ ᱠᱟᱱ, ᱚᱱᱟ ᱡᱟᱭᱜᱟ ᱨᱮ ᱢᱤᱫᱴᱮᱱ ᱵᱟᱲᱤ ᱫᱟᱨᱮ ᱦᱮᱱᱟᱜᱼᱟ᱾ ᱚᱱᱟ ᱵᱟᱲᱤ ᱫᱟᱨᱮ ᱨᱮ ᱯᱟᱹᱥᱤ ᱠᱟᱛᱮ ᱠᱚ ᱜᱚᱡ ᱠᱮᱫᱮ ᱛᱟᱵᱚᱱᱟ ᱟᱵᱚᱨᱮᱱ ᱵᱟᱵᱟ ᱛᱤᱞᱠᱟᱹ ᱢᱩᱨᱢᱩ, ᱡᱟᱦᱟᱸᱭ ᱫᱚ ᱟᱵᱚ ᱫᱚᱵᱚᱱ ᱢᱮᱱᱫᱟ ᱯᱷᱟᱥᱴ ᱯᱷᱨᱤᱰᱚᱢ ᱯᱷᱟᱭᱴᱟᱨ, ᱥᱮ ᱵᱷᱟᱨᱚᱛ ᱨᱮᱱ ᱥᱟᱫᱷᱤᱱᱚᱛᱟ ᱥᱚᱝᱜᱨᱟᱢ ᱨᱮᱱ ᱯᱨᱚᱛᱷᱚᱢ ᱥᱚᱦᱤᱫ᱾ ᱠᱤᱱᱛᱩ ᱤᱛᱤᱦᱟᱥ ᱟᱨ ᱢᱤᱫ ᱨᱚᱠᱚᱢ ᱠᱟᱛᱷᱟᱭ ᱢᱮᱱᱫᱟ᱾ ᱤᱛᱤᱦᱟᱥ ᱨᱮᱵᱚᱱ ᱧᱮᱞ ᱧᱟᱢ ᱮᱫᱟ, ᱡᱚᱠᱷᱚᱱ ᱵᱚᱱ ᱯᱟᱲᱦᱟᱜ ᱠᱟᱱᱟ, ᱧᱮᱞ ᱧᱟᱢ ᱫᱟᱵᱚᱱ ᱚᱸᱰᱮ ᱫᱚ ᱱᱩᱭ ᱢᱚᱝᱜᱚᱞ ᱯᱟᱱᱰᱮ ᱡᱟᱦᱟᱸᱭ ᱵᱷᱟᱨᱚᱛ ᱨᱮᱱᱟᱜ ᱥᱟᱫᱷᱤᱱᱚᱛᱟ ᱥᱚᱝᱜᱨᱟᱢ ᱤᱛᱤᱦᱟᱥ ᱨᱮᱱ ᱯᱨᱚᱛᱷᱚᱢ ᱥᱚᱦᱤᱫ ᱠᱚ ᱢᱮᱱᱫᱟ, ᱟᱵᱚ ᱩᱱᱤ ᱥᱚᱢᱵᱚᱱᱫᱷᱮ ᱦᱚᱸ ᱛᱷᱚᱲᱟ ᱵᱟᱲᱟᱭ ᱫᱚᱨᱠᱟᱨ ᱠᱟᱱ ᱛᱟᱵᱚᱱᱟ᱾ ᱚᱠᱟᱨᱮ ᱢᱤᱫᱴᱮᱱ ᱦᱚᱲ 13 ᱡᱟᱱᱩᱣᱟᱨᱤ 1785 ᱨᱮ ᱥᱚᱦᱤᱫᱚᱜ ᱠᱟᱱᱟ, ᱥᱮ ᱯᱷᱟᱹᱥᱤ ᱠᱟᱴ ᱨᱮᱠᱚ ᱡᱷᱤᱞᱟᱹᱭ ᱠᱟᱱᱟ, ᱟᱨ ᱢᱤᱫ ᱦᱚᱲ 8 ᱮᱯᱨᱤᱞ 1857᱾ ᱵᱟᱱᱟ ᱦᱚᱲᱟᱜ ᱤᱛᱤᱦᱟᱥ ᱵᱟᱲᱟᱭ ᱫᱚᱨᱠᱟᱨ ᱠᱟᱱᱟ᱾ ᱢᱤᱫ ᱦᱚᱲᱟᱜ ᱵᱟᱲᱟᱭ ᱠᱮᱫ ᱵᱟᱵᱟ ᱛᱤᱞᱠᱟᱹ ᱢᱩᱨᱢᱩᱣᱟᱜ ᱢᱟ, ᱡᱮ ᱪᱮᱫ ᱠᱟᱨᱚᱱ ᱛᱮ ᱵᱨᱤᱴᱤᱥ ᱥᱚᱨᱠᱟᱨ ᱥᱟᱛᱮ ᱞᱟᱹᱲᱦᱟᱹᱭ ᱠᱟᱱ ᱛᱟᱦᱮᱱᱟᱭ᱾ ᱛᱚ ᱢᱚᱝᱜᱚᱞ ᱯᱟᱱᱰᱮ ᱡᱟᱦᱟᱸᱭ ᱛᱟᱦᱮᱸ ᱠᱟᱱ, ᱧᱩᱛᱩᱢ ᱛᱮᱜᱮ ᱵᱚᱱ ᱵᱩᱡᱽ ᱮᱫᱟ, ᱱᱤᱭᱟᱹ ᱫᱚ ᱵᱟᱝ ᱵᱟᱲᱟᱭ ᱨᱮᱱᱟᱜ ᱫᱚ ᱪᱮᱫ ᱜᱮ ᱵᱟᱝ ᱦᱮᱱᱟᱜᱼᱟ᱾ 1849 ᱥᱟᱞ, ᱵᱨᱤᱴᱤᱥ ᱯᱷᱳᱡᱽ ᱨᱮ ᱯᱨᱚᱛᱷᱚᱢᱮ ᱡᱚᱭᱮᱱ ᱠᱮᱫᱟᱭ᱾ 1849 ᱥᱟᱞ ᱠᱷᱚᱡ 1857 ᱥᱟᱞ 29 ᱢᱟᱨᱪ ᱫᱷᱟᱹᱵᱤᱡ ᱵᱨᱤᱴᱤᱥ ᱯᱷᱳᱡᱽ ᱨᱮ ᱛᱟᱦᱮᱸ ᱠᱟᱱᱟ᱾ ᱵᱨᱤᱴᱤᱥ ᱯᱷᱳᱡᱽ ᱨᱮ ᱛᱟᱦᱮᱸ ᱠᱟᱛᱮ ᱩᱱᱤ ᱡᱟᱦᱟᱸ ᱠᱟᱹᱢᱤ ᱠᱚᱭ ᱠᱚᱨᱟᱣ ᱠᱟᱜ, ᱚᱱᱟ ᱠᱚ ᱵᱟᱲᱟᱭ ᱫᱚᱨᱠᱟᱨ ᱠᱟᱱ ᱛᱟᱵᱚᱱᱟ᱾ ᱵᱨᱤᱴᱤᱥ ᱯᱷᱳᱡᱽ ᱨᱮ ᱡᱚᱠᱷᱚᱱᱮ ᱛᱟᱦᱮᱸ ᱠᱟᱱᱟᱭ, ᱢᱤᱫᱴᱮᱱ ᱥᱮᱱᱟ ᱦᱤᱥᱟᱹᱵ ᱛᱮ ᱚᱵᱚᱥᱥᱳᱭ 8 ᱵᱚᱪᱷᱚᱨ ᱡᱟᱦᱟᱸᱭ ᱠᱟᱹᱢᱤ ᱠᱟᱜ, ᱚᱱᱟ 8 ᱵᱚᱪᱷᱚᱨ ᱨᱮ ᱵᱷᱟᱨᱚᱛᱤᱭᱚ ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱠᱷᱟᱡᱽᱱᱟ ᱵᱟᱝ ᱠᱚ ᱮᱢᱚᱜ ᱠᱟᱱ ᱛᱟᱦᱮᱱᱟ, ᱥᱮ ᱵᱨᱤᱴᱤᱥ ᱥᱚᱨᱠᱟᱨᱟᱜ ᱵᱤᱨᱩᱫᱽ ᱨᱮ ᱡᱟᱦᱟᱸᱭ ᱠᱚ ᱨᱚᱲᱮᱫ ᱛᱟᱦᱮᱱᱟ, ᱩᱱᱠᱩ ᱪᱮᱛᱟᱱ ᱨᱮ ᱜᱩᱞᱤ ᱪᱟᱞᱟᱣ ᱠᱟᱫᱟ᱾ ᱛᱟᱦᱞᱮ ᱵᱷᱟᱨᱚᱛ ᱫᱤᱥᱚᱢ ᱨᱮᱱ ᱦᱚᱲ ᱪᱮᱛᱟᱱ ᱨᱮ ᱜᱩᱞᱤ ᱪᱟᱞᱟᱣ ᱠᱟᱫᱟ᱾ ᱟᱵᱚ ᱦᱚᱭᱛᱳ ᱟᱭᱢᱟ ᱦᱚᱲ ᱜᱮ ᱵᱟᱝᱵᱚᱱ ᱵᱟᱲᱟᱭᱟ, ᱵᱨᱤᱴᱤᱥ ᱥᱚᱨᱠᱟᱨ ᱯᱨᱚᱛᱷᱚᱢ ᱣᱮᱥᱴᱯᱷᱤᱞᱰ ᱨᱟᱭᱯᱷᱮᱞ ᱛᱟᱦᱮᱸ ᱠᱟᱱ ᱛᱟᱠᱚᱣᱟ, ᱛᱟᱨᱯᱚᱨᱮ ᱨᱟᱭᱯᱷᱮᱞ ᱦᱮᱡ ᱮᱱᱟ ᱮᱱᱯᱷᱤᱞᱰ ᱴᱤ᱾ ᱮᱱᱯᱷᱤᱞᱰ ᱴᱤ ᱨᱟᱭᱯᱷᱮᱞ ᱨᱮᱱᱟᱜ ᱡᱟᱦᱟᱸ ᱜᱩᱞᱤ, ᱚᱱᱟ ᱜᱩᱞᱤ ᱫᱚ ᱦᱩᱭᱩᱜ ᱠᱟᱱᱟ ᱜᱮᱨ ᱠᱟᱛᱮ ᱚᱱᱟ ᱨᱮᱱᱟᱜ ᱡᱟᱦᱟᱸ ᱠᱚᱵᱷᱟᱨ ᱠᱟᱱᱟ, ᱥᱮ ᱰᱷᱟᱠᱱᱟ, ᱚᱱᱟ ᱪᱷᱟᱲᱟᱣ ᱦᱩᱭᱩᱜᱼᱟ᱾ ᱟᱨ ᱚᱱᱟ ᱰᱷᱟᱠᱱᱟ ᱨᱮ ᱢᱤᱫᱴᱮᱡ ᱜᱨᱤᱡᱽ ᱞᱟᱜᱟᱣ ᱛᱟᱦᱮᱱ ᱠᱟᱱ ᱛᱟᱦᱮᱱᱟ᱾ ᱚᱱᱟ ᱜᱨᱤᱡᱽ ᱫᱚ ᱪᱮᱫ ᱛᱟᱦᱮᱸ ᱠᱟᱱᱟ? ᱥᱩᱠᱨᱤ ᱟᱨ ᱰᱟᱝᱨᱤᱭᱟᱜ ᱡᱟᱦᱟᱸ ᱤᱛᱤᱞ ᱵᱚᱱ ᱢᱮᱛᱟᱜ ᱠᱟᱱᱟ, ᱚᱱᱟ ᱤᱛᱤᱞ ᱵᱮᱱᱟᱣ ᱠᱟᱛᱮ ᱚᱱᱟ ᱜᱨᱤᱡᱽ ᱞᱮᱠᱟᱱ ᱜᱨᱤᱡᱽ ᱚᱱᱟ ᱨᱮᱠᱚ ᱞᱟᱜᱟᱣᱟᱜ ᱠᱟᱱ ᱛᱟᱦᱮᱱᱟ, ᱡᱟᱛᱮ ᱡᱚᱝ ᱵᱟᱝ ᱞᱟᱜᱟᱜ ᱛᱮ᱾ ᱜᱩᱞᱤ ᱨᱮ ᱡᱚᱝ ᱞᱟᱜᱟᱣ ᱞᱮᱱᱠᱷᱟᱱ ᱞᱟᱹᱲᱦᱟᱹᱭ ᱥᱚᱢᱚᱭ ᱚᱥᱩᱵᱤᱫᱷᱟ ᱦᱩᱭᱩᱜ ᱠᱟᱱ ᱛᱟᱦᱮᱱᱟ, ᱡᱟᱦᱟᱸ ᱠᱟᱨᱚᱱ ᱛᱮ ᱮᱱᱯᱷᱤᱞᱰ ᱨᱟᱭᱯᱷᱮᱞ ᱨᱮ ᱚᱱᱟ ᱜᱩᱞᱤ ᱵᱮᱵᱚᱦᱟᱨ ᱠᱚ ᱥᱩᱨᱩ ᱠᱮᱫᱟ᱾ ᱚᱱᱟ ᱜᱩᱞᱤ ᱚᱠᱚᱭ ᱠᱚ ᱵᱮᱵᱚᱦᱟᱨ ᱠᱟᱫᱟ? ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱦᱤᱱᱫᱩ, ᱡᱟᱦᱟᱸ ᱛᱤᱱᱟᱹᱜ ᱢᱩᱥᱞᱟᱹ, ᱡᱟᱦᱟᱸᱭ ᱵᱨᱤᱴᱤᱥ ᱥᱚᱨᱠᱟᱨᱟᱜ ᱯᱷᱳᱡᱽ ᱨᱮᱠᱚ ᱠᱟᱹᱢᱤᱭᱮᱫ ᱛᱟᱦᱮᱱᱟ, ᱩᱱᱠᱩ ᱠᱚ᱾ ᱢᱚᱝᱜᱚᱞ ᱯᱟᱱᱰᱮ ᱦᱚᱸ ᱩᱱᱠᱩ ᱢᱚᱫᱽᱫᱷᱮ ᱨᱮ ᱢᱤᱫᱴᱮᱡ ᱛᱟᱦᱮᱸ ᱠᱟᱱᱟᱭ᱾ ᱛᱟᱦᱞᱮ 8 ᱵᱚᱪᱷᱚᱨ ᱟᱢᱟᱜ ᱡᱟᱦᱟᱸ ᱥᱟᱨᱵᱷᱤᱥ ᱞᱟᱭᱤᱯᱷ ᱛᱟᱦᱮᱸ ᱠᱟᱱ ᱛᱟᱢᱟ, ᱚᱱᱟ ᱥᱟᱨᱵᱷᱤᱥ ᱞᱟᱭᱤᱯᱷ ᱨᱮ ᱟᱢ ᱟᱭᱢᱟ ᱵᱷᱟᱨᱚᱛᱤᱭᱚᱢ ᱜᱚᱡ ᱠᱟᱜ ᱠᱚᱣᱟ, ᱜᱩᱞᱤᱢ ᱪᱟᱞᱟᱣ ᱠᱟᱫᱟ ᱩᱱᱠᱩ ᱪᱮᱛᱟᱱ ᱨᱮ᱾ ᱩᱱᱠᱩ ᱜᱚᱡ ᱯᱚᱨ ᱡᱚᱠᱷᱚᱱ ᱟᱢᱮᱢ ᱵᱟᱲᱟᱭ ᱧᱟᱢ ᱠᱮᱫᱟ ᱡᱮ ᱤᱧ ᱫᱚ ᱰᱟᱝᱨᱟ ᱟᱨ ᱥᱩᱠᱨᱤᱭᱟᱜ ᱤᱛᱤᱞ ᱤᱧᱟᱹᱜ ᱢᱚᱪᱟ ᱨᱮ ᱪᱟᱞᱟᱣ ᱠᱟᱱᱟ, ᱚᱛᱚᱮᱵ ᱤᱧ ᱡᱚᱢ ᱠᱟᱫᱟ ᱚᱱᱟ ᱫᱚ᱾ ᱚᱱᱟᱭ ᱵᱟᱲᱟᱭ ᱠᱮᱫᱟ ᱛᱤᱥ? ᱵᱮᱨᱟᱠᱯᱩᱨ ᱯᱷᱮᱠᱴᱨᱤ ᱨᱮ ᱡᱟᱦᱟᱸ ᱴᱷᱮᱱ ᱚᱱᱟ ᱜᱩᱞᱤ ᱵᱮᱱᱟᱜ ᱠᱟᱱ ᱛᱟᱦᱮᱸᱫ, ᱢᱟᱛᱷᱟᱫᱤᱱ ᱵᱷᱟᱝᱜᱤ, ᱢᱤᱨᱟᱴ ᱨᱮᱱ ᱡᱚᱱᱢᱚ ᱦᱩᱭ ᱞᱮᱱ ᱛᱟᱭᱟ ᱩᱱᱤᱭᱟᱜ, ᱩᱱᱤ ᱢᱤᱫᱴᱮᱡ SC, ᱫᱚᱞᱤᱛ ᱡᱟᱦᱟᱸ ᱵᱚᱱ ᱢᱮᱛᱟᱣ ᱠᱟᱱ, ᱱᱤᱭᱟᱹ ᱥᱚᱢᱯᱨᱚᱫᱟᱭ ᱠᱷᱚᱱ ᱦᱤᱡᱩᱜ ᱠᱟᱱᱟᱭ᱾ ᱚᱱᱟ ᱠᱟᱹᱨᱠᱷᱟᱱᱟ ᱨᱮ ᱠᱟᱹᱢᱤᱭᱮᱫ ᱛᱟᱦᱮᱱᱟ᱾ ᱢᱤᱫ ᱫᱤᱱ ᱫᱟᱜ ᱛᱮᱛᱟᱝ ᱠᱮᱫᱮ ᱠᱷᱟᱡ, ᱚᱸᱰᱮ ᱢᱤᱫᱴᱮᱡ ᱜᱟᱨᱰ ᱮ ᱛᱟᱦᱮᱸ ᱠᱟᱱᱟᱭ, ᱵᱨᱤᱴᱤᱥ ᱥᱮᱱᱟ ᱨᱮᱱ ᱯᱷᱳᱡᱽ᱾ ᱩᱱᱤ ᱫᱟᱜ ᱮ ᱠᱚᱭ ᱠᱮᱫᱮᱭᱟ ᱡᱮ, "ᱵᱟᱹᱵᱩ, ᱛᱷᱚᱲᱟ ᱫᱟᱜ ᱫᱮᱱ, ᱫᱟᱜ ᱛᱮᱛᱟᱝ ᱠᱟᱛᱮ ᱤᱧ ᱧᱩᱭᱟᱹᱧ᱾" ᱢᱮᱛᱟᱭ ᱠᱟᱱᱟ, "ᱟᱢ ᱠᱟᱹᱴᱤᱡ ᱡᱟᱹᱛ ᱦᱩᱭ, ᱟᱢ ᱫᱟᱜ ᱤᱧ ᱮᱢᱟᱢᱟ?" ᱩᱱᱤ ᱫᱚ ᱚᱠᱚᱭ ᱜᱮ ᱵᱟᱭ ᱛᱟᱦᱮᱸ ᱠᱟᱱᱟ, ᱢᱚᱝᱜᱚᱞ ᱯᱟᱱᱰᱮ ᱛᱟᱦᱮᱸ ᱠᱟᱱᱟ᱾ ᱛᱚ ᱫᱟᱜ ᱡᱚᱠᱷᱚᱱ ᱵᱟᱭ ᱮᱢᱟ ᱫᱮᱭᱟ, ᱢᱟᱛᱷᱟᱫᱤᱱ ᱵᱷᱟᱝᱜᱤ ᱨᱟᱸᱜᱟᱣ ᱛᱮ ᱢᱮᱛᱟ ᱫᱮᱭᱟ, "ᱱᱤᱛ ᱟᱢᱟᱜ ᱡᱟᱹᱛ, ᱱᱤᱛ ᱟᱢᱟᱜ ᱫᱷᱚᱨᱚᱢ, ᱱᱤᱭᱟᱹᱢ ᱧᱮᱞ ᱧᱟᱢ ᱮᱫᱟ? ᱟᱨ ᱡᱚᱠᱷᱚᱱ ᱚᱱᱟ ᱵᱨᱤᱴᱤᱥ ᱥᱚᱨᱠᱟᱨ ᱰᱟᱝᱨᱤ ᱟᱨ ᱥᱩᱠᱨᱤᱭᱟᱜ ᱤᱛᱤᱞ ᱢᱤᱥᱟᱹᱣ ᱠᱟᱛᱮ ᱡᱟᱦᱟᱸ ᱠᱚᱵᱷᱟᱨ ᱮ ᱵᱮᱱᱟᱣ ᱫᱟᱭ, ᱠᱚᱵᱷᱟᱨ ᱨᱮᱱᱟᱜ ᱰᱷᱟᱠᱱᱟ, ᱚᱱᱟ ᱡᱚᱠᱷᱚᱱᱮᱢ ᱜᱮᱨ ᱫᱟ, ᱛᱚᱠᱷᱚᱱ ᱫᱚ ᱟᱢᱟᱜ ᱡᱟᱹᱛ ᱟᱨ ᱫᱷᱚᱨᱚᱢ ᱫᱚ ᱚᱠᱟᱛᱮ ᱪᱟᱞᱟᱜ ᱠᱟᱱ ᱛᱟᱢᱟ?" ᱱᱤᱭᱟᱹ ᱠᱟᱛᱷᱟ ᱡᱚᱠᱷᱚᱱ ᱜᱮ ᱢᱮᱛᱟ ᱫᱮᱭᱟ, ᱥᱚᱸᱜᱮ ᱥᱚᱝ ᱚᱱᱟ ᱠᱟᱛᱷᱟ ᱦᱤᱱᱫᱩ ᱦᱩᱭ ᱦᱚᱪᱚᱱ, ᱢᱩᱥᱞᱟᱹ ᱦᱩᱭ ᱦᱚᱪᱚᱱ, ᱥᱟᱱᱟᱢ ᱠᱚᱴᱷᱮᱱ ᱯᱟᱥᱱᱟᱣ ᱮᱱᱟ᱾ ᱯᱟᱥᱱᱟᱣ ᱮᱱ ᱠᱷᱟᱱ ᱵᱷᱤᱛᱨᱤ ᱛᱚ ᱵᱟᱝ ᱠᱚ ᱵᱚᱞᱚ ᱦᱚᱪᱚ ᱠᱚᱣᱟ᱾ ᱢᱚᱝᱜᱚᱞ ᱯᱟᱱᱰᱮ ᱯᱟᱹᱪᱤ ᱪᱮᱛᱟᱱ ᱨᱮ ᱫᱮᱡ ᱠᱟᱛᱮ ᱢᱤᱫ ᱫᱤᱱᱮ ᱧᱮᱞ ᱠᱮᱫᱟ, ᱵᱟᱝ, ᱠᱟᱛᱷᱟ ᱫᱚ ᱥᱟᱹᱨᱤ ᱠᱟᱱ ᱜᱮᱭᱟ᱾ ᱥᱟᱹᱨᱤ ᱠᱟᱱ ᱠᱷᱟᱡ ᱛᱟᱦᱚᱞᱮ ᱪᱮᱫ ᱪᱤᱠᱟ ᱦᱩᱭᱩᱜᱼᱟ? ᱪᱟᱞᱟᱣ ᱱᱟᱭ ᱟᱡ ᱨᱮᱱ ᱡᱟᱦᱟᱸᱭ ᱚᱯᱷᱤᱥᱟᱨ ᱠᱤᱱ ᱛᱟᱦᱮᱸ ᱠᱟᱱᱟ, ᱞᱮᱯᱷᱴᱮᱱᱮᱱᱴ ᱦᱤᱭᱩᱡᱽ ᱟᱨ ᱞᱮᱯᱷᱴᱮᱱᱮᱱᱴ ᱵᱟᱜᱽ, ᱩᱱᱠᱤᱱ ᱴᱷᱮᱱ ᱪᱟᱞᱟᱣ ᱱᱟᱭ᱾ ᱪᱟᱞᱟᱣ ᱮᱱ ᱠᱷᱟᱡ ᱠᱩᱞᱤ ᱠᱮᱫ ᱠᱤᱱᱟᱹᱭ ᱡᱮ, "ᱪᱮᱫᱟᱜ ᱟᱵᱮᱱ ᱱᱚᱝᱠᱟ ᱵᱮᱱ ᱠᱚᱨᱟᱣ ᱠᱟᱫᱟ?" ᱞᱟᱹᱭ, "ᱟᱹᱞᱤᱧ ᱫᱚ ᱪᱮᱫ ᱜᱮ ᱵᱟᱝᱞᱤᱧ ᱠᱚᱨᱟᱣ ᱠᱟᱫᱟ, ᱥᱮ ᱵᱨᱤᱴᱤᱥ ᱥᱚᱨᱠᱟᱨ ᱦᱚᱸ ᱪᱮᱫ ᱜᱮ ᱵᱟᱭ ᱠᱚᱨᱟᱣ ᱠᱟᱫᱟ᱾" ᱢᱮᱱᱫᱟᱭ, "ᱟᱯᱮ ᱟᱞᱮ ᱵᱤᱱᱟᱹ ᱢᱮᱱ ᱠᱟᱛᱮ ᱰᱟᱝᱨᱟ ᱟᱨ ᱥᱩᱠᱨᱤᱭᱟᱜ ᱤᱛᱤᱞ ᱪᱮᱫᱟᱜ ᱯᱮ ᱢᱮᱥᱟᱞ ᱠᱟᱫᱟ?" ᱛᱚᱠᱷᱚᱱ ᱩᱱᱠᱤᱱ ᱢᱤᱫᱴᱮᱡ ᱠᱟᱛᱷᱟᱭ ᱢᱮᱛᱟᱜ ᱠᱤᱱᱟ ᱡᱮ, "ᱟᱯᱮ ᱠᱟᱨᱚᱱ ᱛᱮ ᱛᱮᱦᱮᱧ ᱤᱧᱟᱹᱜ ᱡᱟᱹᱛ ᱪᱟᱞᱟᱣᱮᱱ ᱛᱤᱧᱟᱹ, ᱟᱯᱮ ᱠᱟᱨᱚᱱ ᱛᱮ ᱤᱧᱟᱹᱜ ᱛᱮᱦᱮᱧ ᱫᱷᱚᱨᱚᱢ ᱪᱟᱞᱟᱣᱮᱱ ᱛᱤᱧᱟᱹ, ᱟᱯᱮ ᱠᱟᱨᱚᱱ ᱛᱮ ᱛᱮᱦᱮᱧ ᱤᱧ ᱵᱟᱹᱧ ᱵᱚᱸᱜᱟ ᱵᱩᱨᱩ ᱧᱟᱢᱟ, ᱟᱯᱮ ᱠᱟᱨᱚᱱ ᱛᱮ ᱟᱞᱮ ᱵᱟᱵᱲᱮ ᱡᱟᱹᱛ ᱡᱟᱦᱟᱸᱭ ᱠᱟᱱᱟ ᱠᱚ, ᱩᱱᱠᱩ ᱦᱮᱡ ᱠᱟᱛᱮ ᱤᱧᱟᱹᱜ ᱚᱲᱟᱜ ᱨᱮ ᱵᱟᱝ ᱠᱚ ᱡᱚᱢᱟ᱾" ᱱᱤᱭᱟᱹ ᱠᱟᱛᱷᱟ ᱢᱮᱱ ᱠᱟᱛᱮ ᱵᱟᱱᱟ ᱦᱚᱲ ᱜᱮ ᱴᱷᱩ ᱜᱚᱡ ᱠᱮᱫ ᱠᱤᱱᱟ᱾ ᱛᱚ ᱱᱚᱰᱮ ᱟᱵᱚ ᱵᱟᱜᱟᱱ ᱛᱮ ᱵᱩᱡᱽ ᱫᱚᱨᱠᱟᱨ, ᱢᱤᱫ ᱦᱚᱲ ᱟᱡ ᱡᱟᱦᱟᱸ ᱜᱚᱴᱟ ᱥᱚᱢᱟᱡᱽ ᱱᱤᱭᱮ ᱞᱟᱹᱲᱦᱟᱹᱭ ᱠᱟᱱᱟ, ᱡᱟᱦᱟᱸ ᱫᱤᱥᱚᱢ ᱱᱤᱭᱮ ᱞᱟᱹᱲᱦᱟᱹᱭ ᱠᱟᱱᱟ, ᱩᱱᱤᱭᱟᱜ ᱫᱚ ᱤᱛᱤᱦᱟᱥ ᱨᱮ ᱧᱩᱛᱩᱢ ᱵᱟᱝ ᱛᱟᱦᱮᱸ ᱞᱮᱱᱟ, ᱠᱷᱟᱹᱞᱤ ᱢᱤᱫᱴᱮᱡ ᱜᱮ ᱫᱳᱥ ᱛᱟᱭ ᱡᱮ ᱩᱱᱤ ᱫᱚ ᱥᱟᱱᱛᱟᱲ ᱛᱟᱦᱮᱸ ᱠᱟᱱᱟ, ᱩᱱᱤ ᱫᱚ ᱟᱹᱫᱤᱵᱟᱹᱥᱤ ᱛᱟᱦᱮᱸ ᱠᱟᱱᱟ᱾ ᱟᱨ ᱢᱤᱫ ᱦᱚᱲ ᱡᱟᱦᱟᱸᱭ 8 ᱵᱚᱪᱷᱚᱨ ᱫᱷᱚᱨᱮ ᱵᱷᱟᱨᱚᱛᱤᱭᱚᱭ ᱜᱚᱡ ᱠᱟᱜ ᱠᱚᱣᱟ, ᱟᱭᱟᱜ ᱥᱟᱨᱵᱷᱤᱥ ᱞᱟᱭᱤᱯᱷ ᱨᱮ ᱡᱟᱦᱟᱸ 1849 ᱠᱷᱚᱡ 1857 29 ᱢᱟᱨᱪ ᱫᱷᱟᱹᱵᱤᱡ, ᱱᱤᱭᱟᱹ ᱰᱮᱴ ᱨᱮ ᱟᱭᱟᱜ ᱡᱟᱹᱛᱤ, ᱟᱭᱟᱜ ᱫᱷᱚᱨᱚᱢ, ᱟᱭᱟᱜ ᱵᱚᱸᱜᱟ ᱵᱩᱨᱩ ᱠᱷᱟᱹᱞᱤ ᱱᱤᱭᱟᱹ ᱠᱷᱟᱹᱛᱤᱨ ᱛᱮ ᱩᱱᱠᱤᱱᱮ ᱴᱷᱩ ᱜᱚᱡ ᱠᱮᱫ ᱠᱤᱱᱟᱹ, ᱞᱮᱯᱷᱴᱮᱱᱮᱱᱴ ᱦᱤᱭᱩᱡᱽ, ᱞᱮᱯᱷᱴᱮᱱᱮᱱᱴ ᱵᱟᱜ᱾ ᱚᱱᱟ ᱠᱟᱨᱚᱱ ᱛᱮ ᱛᱮᱦᱮᱧ ᱫᱚ ᱩᱱᱤ ᱦᱩᱭᱱᱟ ᱥᱟᱫᱷᱤᱱᱚᱛᱟ ᱥᱚᱝᱜᱨᱟᱢ ᱨᱮᱱ ᱯᱨᱚᱛᱷᱚᱢ ᱥᱚᱦᱤᱫ᱾ ᱟᱨ ᱚᱸᱰᱮ ᱠᱷᱚᱡ ᱜᱮᱠᱚ ᱢᱮᱱᱫᱟ ᱡᱮ 1857 ᱥᱟᱞ ᱨᱮᱱᱟᱜ ᱢᱚᱦᱟᱵᱤᱫᱽᱨᱳᱦᱚ ᱨᱮᱱᱟᱜ ᱩᱛᱛᱷᱟᱱ᱾ ᱠᱤᱱᱛᱩ 1857 ᱥᱟᱞ ᱨᱮᱱᱟᱜ ᱡᱟᱦᱟᱸ ᱛᱤᱱᱟᱹᱜ ᱟᱵᱚ ᱞᱟᱹᱲᱦᱟᱹᱭ ᱵᱚᱱ ᱟᱸᱡᱚᱢ ᱠᱟᱫᱟ ᱥᱮᱵᱚᱱ ᱧᱮᱞ ᱠᱟᱫᱟ, ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱫᱚ ᱠᱤᱱᱛᱩ ᱫᱤᱥᱚᱢ ᱞᱟᱹᱜᱤᱫ ᱫᱚ ᱚᱠᱚᱭ ᱜᱮ ᱵᱟᱝᱠᱚ ᱞᱟᱹᱲᱦᱟᱹᱭ ᱠᱟᱱᱟ᱾ ᱡᱷᱟᱸᱥᱤ ᱨᱟᱱᱤ ᱞᱚᱠᱠᱷᱤᱵᱟᱭ ᱞᱟᱹᱲᱦᱟᱹᱭ ᱞᱮᱱᱟᱭ ᱪᱮᱫ ᱠᱟᱨᱚᱱ ᱛᱮ? ᱟᱡᱨᱮᱱ ᱫᱚᱛᱛᱚᱠ ᱯᱩᱛᱨᱚ ᱨᱟᱡᱟ ᱵᱟᱝᱠᱚ ᱵᱮᱱᱟᱣ ᱞᱮᱫᱮ ᱛᱮ ᱞᱟᱹᱲᱦᱟᱹᱭ ᱨᱮ ᱩᱱᱤ ᱪᱟᱞᱟᱣᱱᱟ᱾ ᱵᱤᱨ ᱠᱩᱸᱣᱟᱨ ᱥᱤᱝ ᱞᱟᱹᱲᱦᱟᱹᱭ ᱨᱮ ᱪᱟᱞᱟᱣᱱᱟ ᱪᱮᱫ ᱞᱟᱹᱜᱤᱫ? ᱡᱚᱢᱤᱫᱟᱨᱤ ᱠᱚ ᱨᱮᱡ ᱞᱮᱫᱮ ᱛᱮ᱾ ᱱᱟᱱᱟ ᱥᱟᱦᱮᱵᱽ ᱞᱟᱹᱲᱦᱟᱹᱭ ᱱᱟᱭ ᱪᱮᱫ ᱞᱟᱹᱜᱤᱫ ᱛᱮ? ᱡᱮ ᱦᱟᱲᱟᱢ ᱵᱚᱭᱮᱥ ᱨᱮ ᱟᱭᱟᱜ ᱯᱮᱱᱥᱚᱱ ᱠᱚ ᱵᱚᱱᱫᱚ ᱞᱮᱫ ᱛᱟᱭ ᱛᱮ᱾ ᱯᱤᱨ ᱟᱞᱤ ᱞᱟᱹᱲᱦᱟᱹᱭ ᱞᱮᱱᱟ ᱪᱮᱫ ᱞᱟᱹᱜᱤᱫ ᱛᱮ? ᱟᱭᱟᱜ ᱵᱳᱭ ᱨᱮᱱᱟᱜ ᱫᱚᱠᱟᱱ ᱠᱚ ᱨᱟᱹᱯᱩᱫ ᱞᱮᱫ ᱛᱟᱭ ᱛᱮ᱾ ᱛᱚ ᱢᱚᱦᱟᱵᱤᱫᱽᱨᱳᱦᱚ ᱨᱮᱱ ᱡᱟᱦᱟᱸ ᱛᱤᱱᱟᱹᱜ ᱠᱚ ᱡᱩᱲᱟᱹᱣ ᱞᱮᱱᱟ, ᱚᱱᱟ ᱞᱟᱹᱲᱦᱟᱹᱭ ᱵᱟᱝ ᱥᱟᱠᱥᱮᱥ ᱨᱮᱱᱟᱜ ᱠᱟᱨᱚᱱ ᱦᱩᱭᱩᱜ ᱠᱟᱱᱟ ᱱᱤᱡᱚᱥᱥᱚ ᱥᱟᱨᱛᱷᱚ, ᱵᱮᱠᱛᱤᱜᱚᱛᱚ ᱥᱟᱨᱛᱷᱚ᱾ ᱵᱟᱵᱟ ᱛᱤᱞᱠᱟᱹ ᱢᱩᱨᱢᱩ ᱫᱚ ᱟᱭᱟᱜ ᱥᱟᱨᱛᱷᱚ ᱫᱚ ᱵᱟᱭ ᱧᱮᱞ ᱞᱮᱫᱟ, ᱥᱮ ᱵᱮᱠᱛᱤᱜᱚᱛᱚ ᱥᱟᱨᱛᱷᱚ ᱵᱟᱭ ᱧᱮᱞ ᱠᱟᱫᱟ᱾ ᱮᱱᱦᱤᱞᱳᱜ ᱡᱩᱫᱤ ᱱᱩᱠᱩ ᱦᱚᱲ ᱠᱚ ᱜᱚᱲᱚ ᱠᱮ, ᱮᱱᱦᱤᱞᱳᱜ ᱡᱩᱫᱤ ᱱᱩᱠᱩ ᱦᱚᱲ ᱵᱟᱝ ᱠᱚ ᱪᱟᱢᱪᱟᱜᱤᱨᱤ ᱠᱮ, ᱛᱟᱦᱚᱞᱮ ᱦᱚᱭᱛᱚ 1785 ᱥᱟᱞ ᱨᱮᱜᱮ ᱵᱷᱟᱨᱚᱛ ᱫᱤᱥᱚᱢ ᱫᱚ ᱯᱷᱩᱨᱜᱟᱹᱞ ᱠᱚᱜ ᱛᱟᱵᱚᱱᱟ᱾ ᱱᱤᱭᱟᱹ ᱜᱮ ᱦᱩᱭᱱᱟ ᱡᱮ ᱟᱹᱫᱤᱵᱟᱹᱥᱤ ᱟᱨ ᱱᱩᱠᱩ ᱮᱴᱟᱜ ᱪᱷᱟᱹᱛᱤᱠ ᱡᱟᱹᱛᱤ ᱡᱟᱦᱟᱸᱭ ᱦᱮᱱᱟᱜ ᱠᱚᱣᱟ, ᱤᱛᱤᱦᱟᱥ ᱚᱞ ᱠᱚᱫᱚ ᱠᱚ ᱦᱩᱭᱩᱜ ᱠᱟᱱᱟ ᱩᱱᱠᱩ ᱜᱮ᱾ ᱯᱨᱚᱛᱷᱚᱢ ᱨᱮᱜᱮᱧ ᱢᱮᱱ ᱠᱟᱫᱟ, ᱤᱛᱤᱦᱟᱥ ᱨᱮ ᱡᱩᱫᱤ ᱟᱵᱚᱨᱮᱱ ᱚᱞᱚᱜ ᱦᱚᱲ ᱠᱚ ᱛᱟᱦᱮᱸ ᱠᱚᱜ, ᱛᱟᱦᱚᱞᱮ ᱚᱱᱟ ᱞᱟᱦᱟᱨᱮ ᱡᱟᱦᱟᱸ ᱵᱚᱱ ᱵᱟᱲᱟᱭ 1855-56 ᱦᱩᱞ ᱵᱤᱫᱽᱨᱳᱦᱚ, ᱚᱸᱰᱮ ᱦᱚᱸ ᱟᱭᱢᱟ ᱟᱵᱚᱨᱮᱱ ᱵᱤᱨ ᱵᱟᱱᱴᱟ ᱯᱷᱩᱨᱜᱟᱹᱞ ᱞᱟᱹᱜᱤᱫ ᱛᱮᱠᱚ ᱵᱚᱸᱜᱟ ᱛᱟᱞᱟᱣ ᱠᱟᱱᱟ, ᱩᱱᱠᱩ ᱠᱚᱣᱟᱜ ᱧᱩᱛᱩᱢ ᱦᱚᱸ ᱵᱟᱝ ᱦᱮᱱᱟᱜᱼᱟ᱾ ᱡᱩᱫᱤ ᱟᱵᱚᱨᱮᱱ ᱞᱮᱠᱷᱚᱠ ᱠᱚ ᱛᱟᱦᱮᱸ ᱠᱚᱜ, ᱟᱵᱚᱨᱮᱱ ᱤᱛᱤᱦᱟᱥ ᱵᱤᱫ ᱠᱚ ᱛᱟᱦᱮᱸ ᱠᱚᱜ, ᱛᱮᱦᱮᱧ ᱡᱟᱦᱟᱸ ᱛᱤᱱᱟᱹᱜ ᱥᱟᱱᱛᱟᱲ ᱦᱚᱯᱚᱱ ᱦᱮᱱᱟᱜ ᱠᱚᱣᱟ, ᱤᱛᱤᱦᱟᱥ ᱨᱮ ᱦᱚᱭᱛᱳ ᱩᱱᱠᱩ ᱥᱟᱱᱟᱢ ᱠᱚᱜᱮ ᱡᱟᱭᱜᱟ ᱠᱚ ᱧᱟᱢᱟ᱾ ᱮᱠᱫᱚᱢ ᱟᱹᱰᱤ ᱡᱚᱛᱷᱟᱛ ᱠᱟᱛᱷᱟ ᱠᱟᱱᱟ ᱱᱚᱣᱟ, ᱪᱮᱫᱟᱜ ᱥᱮ ᱱᱚᱰᱮ ᱮᱠᱫᱚᱢ ᱟᱵᱚ ᱵᱚᱱ ᱧᱮᱞ ᱫᱟᱲᱮᱭᱟᱜᱼᱟ ᱡᱮ ᱱᱚᱣᱟ ᱫᱚ ᱮᱠᱫᱚᱢ ᱡᱟᱦᱟᱸᱭ ᱱᱚᱝᱠᱟᱱ ᱜᱚᱞᱯᱚᱢ ᱞᱟᱹᱭᱟ ᱥᱮ ᱟᱸᱡᱚᱢ ᱟᱠᱟᱫᱟᱭ, ᱱᱩᱭ ᱦᱚᱸ ᱱᱚᱣᱟ ᱫᱚᱭ ᱵᱤᱪᱟᱹᱨ ᱫᱟᱲᱮᱭᱟᱜᱼᱟ ᱡᱮ ᱚᱠᱟᱨᱮ ᱵᱟᱵᱟ ᱛᱤᱞᱠᱟᱹ 1785 ᱥᱟᱞ ᱨᱮᱭᱟᱜ 13 ᱡᱟᱱᱩᱣᱟᱨᱤ ᱩᱱᱤ ᱠᱚ ᱯᱟᱹᱥᱤ ᱜᱷᱟᱴ ᱨᱮᱠᱚ ᱟᱠᱟ ᱜᱚᱡ ᱞᱮᱫᱮᱭᱟ᱾ ᱟᱨ ᱱᱚᱰᱮ ᱚᱠᱟᱨᱮ ᱢᱚᱝᱜᱚᱞ ᱯᱟᱱᱰᱮ ᱱᱚᱰᱮ 1857-58 ᱱᱚᱝᱠᱟ ᱩᱱᱤᱭᱟᱜ ᱤᱭᱟᱹ ᱦᱤᱡᱩᱜ ᱠᱟᱱ ᱛᱟᱭᱟ᱾ ᱛᱚ 8 ᱮᱯᱨᱤᱞ᱾ ᱦᱮᱸ, 8 ᱮᱯᱨᱤᱞ᱾ ᱛᱚ ᱱᱚᱜᱼᱚᱭ ᱡᱮ ᱟᱹᱰᱤ ᱢᱟᱨᱟᱝ ᱯᱷᱟᱨᱟᱠ ᱢᱮᱱᱟᱜᱼᱟ, ᱟᱭᱢᱟ ᱵᱚᱪᱷᱚᱨ ᱨᱮᱭᱟᱜ ᱯᱷᱟᱨᱟᱠ, ᱪᱤᱠᱟᱹᱛᱮ ᱦᱩᱭ ᱫᱟᱲᱮᱭᱟᱜᱼᱟ? ᱥᱟᱹᱨᱤᱜᱮ ᱱᱚᱰᱮ ᱫᱚ ᱛᱤᱱᱨᱮ ᱟᱵᱚᱨᱮᱱ ᱵᱟᱵᱟ ᱛᱤᱞᱠᱟᱹ ᱢᱩᱨᱢᱩ ᱡᱟᱦᱟᱸᱭ ᱞᱟᱹᱲᱦᱟᱹᱭ ᱞᱮᱱᱟ, ᱱᱚᱣᱟ ᱫᱚ ᱥᱚᱢᱟᱡᱽ ᱵᱟᱧᱪᱟᱣ ᱞᱟᱹᱜᱤᱫ ᱛᱮ, ᱮᱠᱮᱱ ᱥᱟᱱᱛᱟᱞ ᱥᱚᱢᱟᱡᱽ ᱥᱩᱢᱩᱝ ᱫᱚ ᱵᱟᱝ, ᱱᱚᱰᱮ ᱫᱚ ᱯᱟᱦᱟᱲᱤᱭᱟ ᱠᱚᱦᱚᱸ ᱵᱟᱧᱪᱟᱣ ᱠᱚ ᱞᱟᱹᱜᱤᱫ ᱠᱩᱨᱩᱢᱩᱴᱩ ᱞᱮᱫᱟ᱾ ᱥᱮ ᱱᱚᱝᱠᱟᱱᱟᱜ ᱯᱟᱥᱮᱡ ᱚᱞ ᱨᱮ ᱚᱱᱠᱟᱱᱟᱜ ᱛᱤᱱᱟᱹᱜ ᱜᱟᱱ ᱢᱮᱱᱟᱜᱼᱟ ᱥᱮ ᱵᱟᱹᱱᱩᱜᱼᱟ, ᱚᱱᱟ ᱫᱚ ᱚᱦᱚᱵᱚᱱ ᱢᱮᱱ ᱫᱟᱲᱮᱭᱟᱜᱼᱟ, ᱪᱮᱫᱟᱜ ᱥᱮ ᱟᱵᱚᱣᱟᱜ ᱤᱛᱤᱦᱟᱥ ᱫᱚ ᱚᱱᱠᱟ ᱫᱚ ᱵᱟᱝ ᱠᱚ ᱚᱞ ᱟᱠᱟᱫᱟ᱾ ᱪᱮᱫᱟᱜ ᱥᱮ ᱵᱤᱵᱷᱤᱱᱱᱚ ᱡᱟᱭᱜᱟ ᱨᱮ ᱟᱵᱚ ᱵᱚᱱ ᱯᱟᱸᱡᱟ ᱞᱮᱠᱷᱟᱱ ᱥᱟᱹᱨᱤᱜᱮ ᱱᱚᱣᱟ ᱫᱚ ᱵᱟᱝ ᱧᱟᱢᱚᱜᱼᱟ᱾ ᱚᱱᱟ ᱞᱮᱠᱟᱨᱮ ᱵᱟᱰᱟᱭᱚᱜᱼᱟ ᱡᱮ ᱮᱠᱮᱱ ᱟᱯᱱᱟᱨ ᱥᱚᱢᱟᱡᱽ ᱥᱩᱢᱩᱝ ᱞᱟᱹᱜᱤᱫ ᱫᱚ ᱵᱟᱝ, ᱨᱮᱸᱜᱮᱡ ᱚᱨᱮᱡ ᱦᱚᱲ ᱠᱚ ᱞᱟᱹᱜᱤᱫ ᱛᱮᱭ ᱞᱟᱹᱲᱦᱟᱹᱭ ᱠᱟᱱ ᱛᱟᱦᱮᱱᱟ ᱢᱮᱱᱛᱮ ᱱᱚᱣᱟ ᱦᱚᱸ ᱢᱤᱫᱴᱮᱡ ᱟᱭ ᱩᱢᱟᱹᱱᱚᱜ ᱠᱟᱱᱟ᱾ ᱛᱚᱵᱮ ᱱᱚᱜᱼᱚᱭ ᱡᱮ ᱱᱩᱱ ᱢᱟᱨᱟᱝ ᱫᱟᱯᱟᱞ, ᱟᱨ ᱥᱮ ᱱᱤᱛ ᱦᱟᱹᱵᱤᱡ ᱛᱮᱦᱚᱸ ᱡᱟᱦᱟᱸᱭ ᱠᱚᱫᱚ ᱡᱟᱹᱥᱛᱤ ᱠᱟᱭᱛᱮ ᱮᱴᱟᱜ ᱡᱟᱹᱛᱤ ᱠᱚᱨᱮᱱ ᱡᱟᱦᱟᱸᱭ ᱠᱚ ᱟᱵᱚ ᱤᱛᱤᱦᱟᱥ ᱵᱤᱫ ᱠᱚ ᱢᱮᱱᱟᱜ ᱠᱚᱣᱟ, ᱱᱤᱛ ᱦᱟᱹᱵᱤᱡ ᱛᱮᱦᱚᱸ ᱡᱟᱦᱟᱸ ᱧᱮᱞᱚᱜᱚᱜ ᱠᱟᱱᱟ, ᱡᱟᱦᱟᱸ ᱟᱱᱟᱴ, ᱱᱚᱣᱟ ᱫᱚ ᱦᱩᱭᱩᱜ ᱠᱟᱱᱟ ᱡᱮ ᱱᱚᱣᱟ ᱥᱟᱱᱛᱟᱞ ᱤᱛᱤᱦᱟᱥ, ᱢᱮᱱᱫᱚ ᱱᱚᱜᱼᱚᱭ ᱵᱟᱵᱟ ᱛᱤᱞᱠᱟᱹ ᱟᱢᱚᱞ ᱨᱮ, ᱢᱮᱱᱫᱚ ᱱᱚᱜᱼᱚᱭ 1885 ᱥᱟᱞ ᱨᱮ ᱵᱟᱵᱟ ᱛᱤᱞᱠᱟᱹ ᱢᱩᱨᱢᱩ ᱠᱚ ᱜᱚᱡ ᱠᱮᱫᱮᱭᱟ᱾ ᱚᱱᱟ ᱛᱟᱭᱱᱚᱢ ᱟᱨᱦᱚᱸ 1855-56 ᱥᱟᱞ ᱨᱮ ᱦᱩᱞ ᱦᱩᱭ ᱞᱮᱱᱟ᱾ ᱦᱮᱸ, ᱚᱱᱠᱟ ᱞᱮᱠᱟᱜᱮ ᱟᱨᱦᱚᱸ ᱚᱱᱟ ᱛᱟᱭᱱᱚᱢ ᱨᱮᱦᱚᱸ ᱦᱩᱞ ᱦᱩᱭ ᱠᱟᱱᱟ, ᱡᱮᱞᱮᱠᱟ ᱵᱟᱰᱟᱭ ᱧᱟᱢᱚᱜ ᱠᱟᱱᱟ, ᱠᱤᱪᱷᱩ ᱫᱤᱱ ᱞᱟᱦᱟ ᱥᱟᱵ ᱨᱟᱠᱟᱵ ᱟᱠᱟᱱᱟ, 1896-97 ᱥᱟᱞ ᱨᱮ, ᱥᱮ ᱚᱱᱟ ᱞᱟᱦᱟ ᱨᱮᱦᱚᱸ ᱦᱩᱭ ᱫᱟᱲᱮᱭᱟᱜᱼᱟ, ᱚᱱᱟ ᱛᱟᱭᱱᱚᱢ ᱨᱮᱦᱚᱸ ᱱᱚᱝᱠᱟᱱᱟᱜ ᱟᱨᱦᱚᱸ ᱦᱩᱞ ᱫᱚ ᱦᱩᱭ ᱟᱠᱟᱱᱟ᱾ ᱱᱚᱣᱟ ᱠᱚ ᱞᱟᱹᱲᱦᱟᱹᱭ ᱫᱚ ᱮᱠᱮᱱ ᱛᱤᱱᱨᱮ ᱟᱵᱚᱨᱮᱱ ᱦᱩᱞᱜᱟᱹᱨᱤᱭᱟᱹ ᱠᱚ ᱞᱟᱹᱲᱦᱟᱹᱭ ᱠᱟᱱᱟ, ᱫᱷᱚᱨᱚᱢ ᱞᱟᱹᱜᱤᱫ ᱛᱮᱫᱚ ᱵᱟᱝ, ᱥᱚᱢᱟᱡᱽ ᱵᱟᱧᱪᱟᱣ ᱞᱟᱹᱜᱤᱫ ᱛᱮ, ᱢᱟᱱᱣᱟ ᱠᱚ ᱵᱟᱧᱪᱟᱣ ᱠᱚ ᱞᱟᱹᱜᱤᱫ ᱛᱮ᱾ ᱟᱨ ᱡᱟᱦᱟᱸ ᱱᱚᱣᱟ ᱢᱚᱝᱜᱚᱞ ᱯᱟᱱᱰᱮ, ᱱᱩᱭ ᱫᱚ ᱟᱡᱟᱜ ᱫᱷᱚᱨᱚᱢ ᱵᱟᱧᱪᱟᱣ ᱞᱟᱹᱜᱤᱫ ᱛᱮ ᱞᱟᱹᱲᱦᱟᱹᱭ ᱠᱟᱱᱟ, ᱱᱩᱭ ᱜᱮ ᱯᱟᱹᱦᱤᱞ ᱠᱚ ᱞᱮᱠᱷᱟᱭᱮᱫᱮ ᱠᱟᱱᱟ᱾ ᱢᱮᱱᱠᱷᱟᱱ ᱟᱵᱚᱨᱮᱱ ᱡᱟᱦᱟᱸᱭ ᱦᱩᱞᱜᱟᱹᱨᱤᱭᱟᱹ ᱠᱚ ᱥᱮ ᱱᱤᱛ ᱠᱟᱛᱮ ᱦᱚᱸ ᱟᱵᱚ ᱵᱚᱱ ᱧᱮᱞ ᱞᱮᱠᱷᱟᱱ ᱯᱩᱥᱴᱟᱹ ᱯᱩᱥᱴᱤ ᱧᱮᱞᱚᱜ ᱠᱟᱱᱟ ᱡᱮ ᱟᱵᱚ ᱚᱠᱟ ᱞᱮᱠᱟᱛᱮ ᱟᱨᱦᱚᱸ ᱞᱟᱛᱟᱨ ᱥᱮᱫ ᱵᱚᱱ ᱪᱟᱞᱟᱜᱼᱟ, ᱱᱚᱣᱟ ᱨᱮᱭᱟᱜ ᱠᱟᱹᱢᱤ ᱦᱚᱨᱟ ᱢᱟ ᱪᱟᱞᱟᱜ ᱠᱟᱱ ᱜᱮᱭᱟ᱾